ᱩᱛᱟᱹᱨᱟ ᱱᱩᱭ ᱦᱟᱹᱛᱤ᱾ ᱞᱮᱯᱲᱟ ᱦᱟᱹᱛᱤ ᱠᱟᱱᱟ ᱠᱚ ᱥᱮ᱾ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟᱛᱷ ᱥᱚᱨᱮᱱ᱾ ᱟᱨ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱛᱚ ᱵᱟᱥ ᱟᱹᱞᱤᱧ ᱦᱚᱸ ᱢᱚᱡᱽ ᱜᱮ ᱢᱮᱱᱟᱜ ᱞᱤᱧᱟ, ᱦᱮᱸ ᱥᱮ᱾ ᱛᱚ ᱪᱮᱫ ᱤᱧ ᱞᱟᱹᱭ ᱛᱟᱵᱚᱱᱟ, ᱱᱚᱜᱼᱚ ᱱᱚᱝᱠᱟ ᱛᱮᱦᱮᱧ ᱫᱚ, ᱛᱮᱦᱮᱧ ᱱᱚᱣᱟ ᱠᱟᱲᱟ ᱢᱮᱫ ᱪᱚᱥᱢᱟ ᱞᱟᱜᱟᱣ ᱠᱟᱛᱮ ᱱᱟᱦᱟᱜ ᱵᱞᱚᱜ ᱤᱧ ᱵᱮᱱᱟᱣᱮᱫᱼᱟ᱾ ᱟᱨ ᱟᱹᱰᱤ ᱡᱳᱨ ᱥᱤᱛᱩᱝ ᱠᱟᱱᱟ, ᱦᱮᱸ ᱥᱮ, ᱟᱹᱰᱤ ᱡᱳᱨ ᱥᱤᱛᱩᱝ ᱠᱟᱱᱟ, ᱮᱞᱟᱝ ᱜᱮ ᱵᱩᱡᱷᱟᱹᱜ ᱠᱟᱱᱟ᱾ ᱛᱚ ᱚᱱᱟ ᱠᱷᱟᱹᱛᱤᱨ ᱛᱮ ᱚᱱᱟ ᱪᱚᱥᱢᱟ ᱦᱟᱸᱜ ᱤᱭᱩᱡᱽ ᱦᱩᱭᱩᱜ ᱠᱟᱱᱟ᱾ ᱛᱚ ᱱᱤᱛᱚᱜ ᱱᱚᱜᱼᱚᱭ ᱦᱟᱸᱜ ᱩᱰᱩᱠ ᱦᱩᱭ ᱠᱟᱱᱟ ᱜᱟᱹᱰᱤ, ᱟᱞᱮ ᱦᱟᱱᱟ ᱦᱟᱲᱟᱢ ᱜᱟᱹᱰᱤ ᱥᱟᱶᱛᱮ᱾ ᱟᱨ ᱱᱤᱛᱚᱜ ᱪᱟᱞᱟᱣ ᱦᱩᱭᱩᱜ ᱞᱟᱹᱜᱤᱫ ᱦᱟᱸᱜ ᱟᱵᱚ ᱱᱟᱭᱠᱟᱱᱥᱚᱞ ᱦᱟᱴ, ᱦᱮᱸ ᱥᱮ, ᱡᱟᱦᱟᱸ ᱨᱮ ᱛᱟᱢᱥᱟ ᱯᱟᱛᱟ ᱦᱩᱭᱩᱜᱼᱟ, ᱱᱟᱭᱠᱟᱱᱥᱚᱞ ᱦᱟᱴ᱾ ᱛᱚ ᱦᱟᱴ ᱫᱚ ᱥᱚᱣᱫᱟ ᱟᱹᱠᱷᱨᱤᱧ ᱫᱚ ᱵᱟᱹᱞᱤᱧ ᱪᱟᱞᱟᱜ ᱠᱟᱱᱟ, ᱛᱚ ᱚᱸᱰᱮ ᱠᱤᱪᱷᱩ ᱦᱟᱸᱜ, ᱚᱸᱰᱮ ᱦᱟᱸᱜ ᱢᱮᱱᱟ, ᱪᱮᱫ ᱞᱤᱧ ᱞᱟᱹᱭᱟ, ᱚᱸᱰᱮ ᱦᱟᱸᱜ ᱠᱟᱹᱢᱤ ᱢᱮᱱᱟᱜᱼᱟ ᱠᱟᱹᱴᱤᱡ, ᱦᱮᱸ ᱥᱮ, ᱠᱟᱹᱢᱤ ᱢᱮᱱᱟᱜᱼᱟ, ᱢᱟᱱᱮ ᱢᱤᱫ ᱦᱚᱲ ᱚᱱᱛᱮ ᱠᱷᱚᱱ ᱦᱤᱡᱩᱜ ᱠᱟᱱᱟ, ᱛᱚ ᱩᱱᱤ ᱥᱟᱞᱟᱜ ᱜᱮ ᱦᱟᱸᱜ ᱚᱸᱰᱮ ᱧᱟᱯᱟᱢ ᱦᱩᱭᱩᱜᱼᱟ, ᱨᱚᱯᱚᱲ ᱦᱩᱭᱩᱜᱼᱟ, ᱦᱮᱸ ᱥᱮ, ᱚᱱᱟ ᱠᱟᱹᱢᱤ ᱵᱤᱥᱚᱭ ᱛᱮ᱾ ᱛᱚ ᱚᱱᱟ ᱜᱮ ᱦᱟᱸᱜ ᱞᱤᱧ ᱪᱟᱞᱟᱜ ᱠᱟᱱᱟ᱾ ᱟᱫᱚ ᱱᱚᱜᱼᱚᱭ ᱱᱤᱛᱚᱜ ᱞᱤᱧ ᱩᱰᱩᱠᱚᱜ ᱠᱟᱱᱟ ᱚᱲᱟᱜ ᱠᱷᱚᱱ, ᱟᱫᱚ ᱦᱟᱸᱜ ᱱᱚᱜᱼᱚᱭ ᱫᱮᱠᱷᱟᱣ ᱟᱯᱮ ᱠᱟᱱ ᱛᱟᱵᱚᱱᱟ᱾ ᱟᱨ ᱦᱮᱱᱟᱝ ᱤᱧ ᱪᱟᱞᱟᱣ ᱞᱮᱱᱟ ᱥᱟᱹᱨᱫᱤ ᱥᱤᱛᱩᱝ, ᱡᱟᱨᱟᱞ ᱡᱟᱨᱟᱞ ᱥᱤᱛᱩᱝ ᱨᱮ, ᱛᱚ ᱵᱞᱚᱜ ᱵᱟᱹᱧ ᱵᱮᱱᱟᱣ ᱫᱟᱲᱮᱭᱟᱜᱼᱟ᱾ ᱱᱚᱝᱠᱟ ᱥᱤᱛᱩᱝ ᱵᱩᱡᱷᱟᱹᱜ ᱠᱟᱱᱟ ᱥᱮ, ᱟᱹᱰᱤ ᱢᱩᱥᱠᱤᱞ, ᱯᱩᱨᱟᱹ ᱮᱠᱫᱚᱢ ᱛᱚᱞ ᱮᱥᱮᱫ, ᱢᱮᱫᱦᱟ ᱠᱚ, ᱱᱚᱣᱟ ᱠᱚ ᱛᱚᱞ ᱮᱥᱮᱫ ᱟᱨ ᱪᱟᱞᱟᱣ ᱞᱮᱱᱟ᱾ ᱟᱨ ᱱᱚᱣᱟ ᱜᱟᱹᱰᱤ ᱠᱟᱹᱴᱤᱡ ᱥᱟᱨᱟᱣ ᱧᱚᱜ ᱦᱩᱭᱱᱟ, ᱫᱮᱠᱷᱟᱣ ᱟᱯᱮ ᱠᱟᱹᱱᱟᱹᱧ ᱵᱮᱠ ᱠᱮᱢᱮᱨᱟ ᱛᱮ ᱪᱮᱫ ᱥᱟᱨᱟᱣ ᱦᱩᱭᱱᱟ᱾ ᱢᱳᱵᱟᱭᱤᱞ ᱪᱮᱧᱡᱽ ᱦᱩᱭᱱᱟ, ᱥᱚᱠᱛᱚ ᱜᱚᱨᱚᱢᱚᱜ ᱠᱟᱱ ᱛᱟᱦᱮᱱ ᱢᱳᱵᱟᱭᱤᱞ, ᱟᱨ ᱥᱟᱶᱛᱮ ᱦᱟᱸᱜ ᱪᱮᱫ ᱤᱧ ᱵᱚᱫᱚᱞ ᱠᱮᱫ, ᱦᱤᱲᱤᱧ ᱠᱮᱫ ᱫᱚᱧ᱾ ᱢᱳᱵᱟᱭᱤᱞ ᱪᱮᱧᱡᱽ ᱦᱩᱭᱱᱟ ᱟᱨ ᱛᱟᱭᱚᱢ ᱨᱮᱱᱟᱜ ᱥᱮ ᱢᱟᱲᱟᱝ ᱨᱮᱱᱟᱜ ᱤᱭᱟᱹ ᱞᱤᱠ ᱛᱟᱦᱮᱸ ᱠᱟᱱᱟ, ᱚᱱᱟ ᱵᱮᱱᱟᱣ ᱦᱩᱭᱱᱟ᱾ ᱟᱨ ᱦᱟᱣᱟ ᱵᱟᱱᱟᱨ ᱪᱮᱠ ᱦᱩᱭᱱᱟ, ᱟᱨ ᱥᱟᱶᱛᱮ ᱪᱮᱱ ᱴᱟᱭᱤᱴ ᱦᱩᱭᱱᱟ, ᱪᱮᱱ ᱴᱟᱭᱤᱴ ᱦᱩᱭᱱᱟ᱾ ᱟᱨ ᱱᱩᱭ ᱦᱚᱸ ᱵᱟᱭ ᱥᱟᱰᱮ ᱠᱟᱱ ᱛᱟᱦᱮᱱ, ᱱᱚᱰᱮᱱᱤᱡ ᱱᱩᱭ ᱵᱟᱭ ᱥᱟᱰᱮ ᱠᱟᱱ ᱜᱮᱭᱟ᱾ ᱛᱚ ᱱᱚᱣᱟ ᱦᱟᱲᱟᱢ ᱜᱟᱹᱰᱤ ᱛᱮᱜᱮ ᱡᱤᱱᱫᱟᱵᱟᱫᱽ ᱱᱤᱛᱚᱜ ᱜᱚᱴᱟ ᱫᱟᱬᱟ ᱵᱟᱲᱟ ᱦᱩᱭᱩᱜ ᱠᱟᱱᱟ, ᱟᱨ ᱱᱚᱣᱟ ᱡᱩᱫᱤ ᱵᱟᱝ ᱵᱮᱱᱟᱜ ᱠᱷᱟᱱ, ᱦᱮᱸ ᱥᱮ, ᱟᱹᱰᱤ ᱢᱩᱥᱠᱤᱞᱚᱜᱼᱟ᱾ ᱟᱨ ᱜᱟᱹᱰᱤ ᱛᱚ ᱜᱟᱹᱰᱤ ᱠᱟᱱ ᱜᱮᱭᱟ, ᱦᱮᱸ ᱥᱮ, ᱪᱟᱦᱮ ᱦᱟᱲᱟᱢᱟᱜ ᱦᱩᱭᱩᱜᱼᱟ, ᱪᱟᱦᱮ ᱱᱟᱣᱟᱱᱟᱜ ᱦᱩᱭᱩᱜ᱾ ᱛᱚ ᱚᱱᱟᱧ ᱞᱟᱹᱭᱟ, ᱢᱟᱱᱮ ᱡᱟᱦᱟᱸᱭ ᱫᱚ ᱥᱟᱭᱠᱮᱞ ᱦᱚᱸ ᱵᱟᱝ ᱡᱩᱴᱟᱹᱣ ᱟᱠᱚᱣᱟ ᱥᱮ ᱜᱟᱹᱰᱤ ᱦᱚᱸ ᱵᱟᱝ ᱡᱩᱴᱟᱹᱣ ᱟᱠᱚᱣᱟ, ᱢᱤᱫ ᱢᱤᱫ ᱦᱚᱲ ᱚᱱᱠᱟ ᱢᱮᱱᱟᱜ ᱠᱚᱣᱟ, ᱵᱟᱠᱷᱟᱱ ᱞᱟᱹᱭ ᱠᱚᱢᱮᱱᱴ ᱛᱟᱵᱚᱱ ᱯᱮ᱾ ᱛᱚ ᱚᱱᱠᱟᱜᱮ ᱤᱧ ᱦᱚᱸ ᱱᱚᱣᱟ ᱜᱟᱹᱰᱤ ᱦᱚᱸ ᱵᱟᱝ ᱡᱩᱴᱟᱹᱣᱟᱹᱧ ᱠᱟᱱ ᱛᱟᱦᱮᱸᱫ, ᱥᱟᱭᱠᱮᱞ ᱦᱚᱸ ᱵᱟᱝ ᱡᱩᱴᱟᱹᱣᱟᱹᱧ ᱠᱟᱱ ᱛᱟᱦᱮᱸᱫ᱾ ᱛᱚ ᱮᱢᱟᱨᱡᱮᱱᱥᱤ ᱦᱟᱱᱛᱮ ᱱᱟᱛᱮ ᱪᱟᱞᱟᱜ ᱞᱟᱹᱜᱤᱫ ᱛᱚ ᱜᱟᱹᱰᱤ ᱱᱤᱦᱟᱹᱛ ᱫᱚᱨᱠᱟᱨᱚᱜ ᱠᱟᱱ ᱜᱮᱭᱟ, ᱦᱮᱸ ᱥᱮ᱾ ᱚᱱᱟ ᱠᱷᱟᱹᱛᱤᱨ ᱱᱚᱣᱟ ᱥᱮᱠᱮᱱᱰ ᱦᱮᱱᱰ ᱜᱟᱹᱰᱤᱧ ᱦᱟᱛᱟᱣ ᱠᱮᱫᱟ᱾ ᱱᱟᱣᱟᱱᱟᱜ ᱜᱟᱹᱰᱤ ᱵᱟᱝ ᱦᱟᱛᱟᱣ ᱫᱟᱲᱮᱭᱟᱜ ᱛᱮ ᱱᱚᱣᱟ ᱥᱮᱠᱮᱱᱰ ᱜᱟᱹᱰᱤᱧ ᱦᱟᱛᱟᱣ ᱠᱟᱜᱼᱟ᱾ ᱟᱨ ᱠᱚᱢ ᱥᱮ ᱠᱚᱢ ᱱᱤᱛᱚᱜ 2 ᱥᱟᱞ ᱦᱩᱭᱱᱟ, ᱟᱨ 1 ᱥᱟᱞ ᱜᱟᱱᱤᱧ ᱤᱭᱩᱡᱟ, ᱩᱥᱠᱮ ᱵᱟᱫᱽ ᱧᱮᱞ ᱦᱩᱭᱩᱜᱼᱟ, ᱪᱮᱧᱡᱽ ᱦᱩᱭᱩᱜᱼᱟ ᱵᱟᱹᱭ ᱵᱟᱹᱭ ᱛᱮ ᱱᱟᱣᱟᱱᱟᱜ, ᱦᱮᱸ ᱥᱮ᱾ ᱱᱟᱣᱟᱱᱟᱜ ᱩᱛᱟᱹᱨ ᱫᱚ ᱵᱟᱝᱟ, ᱟᱨᱦᱚᱸ ᱚᱱᱠᱟᱜᱮ ᱧᱮᱞᱟᱵᱚᱱ, ᱥᱮᱠᱮᱱᱰ ᱦᱮᱱᱰ ᱜᱮᱵᱚᱱ ᱦᱟᱛᱟᱣᱟ, ᱢᱮᱱᱫᱚ ᱚᱱᱠᱟ ᱱᱚᱣᱟ ᱠᱷᱚᱱ ᱯᱷᱨᱮᱥ ᱧᱚᱜᱟᱜ, ᱦᱮᱸ ᱥᱮ᱾ ᱛᱚ ᱴᱷᱤᱠ ᱜᱮᱭᱟ, ᱡᱚᱠᱷᱚᱱ ᱦᱟᱸᱜ ᱦᱟᱛᱟᱣ ᱤᱧ ᱡᱚᱠᱷᱚᱱ ᱟᱯᱰᱮᱴ ᱤᱧ ᱞᱟᱹᱭ ᱟᱯᱮ ᱛᱟᱵᱚᱱᱟ᱾ ᱛᱚ ᱛᱚ ᱡᱟᱹᱥᱛᱤ ᱵᱟᱝ ᱵᱤᱞᱚᱢ ᱠᱟᱛᱮ ᱱᱤᱛᱚᱜ ᱫᱚᱵᱚᱱ ᱪᱟᱞᱟᱣ ᱞᱮᱱ ᱜᱮ ᱞᱟᱦᱟ ᱥᱮᱱ, ᱪᱮᱫᱟᱜ ᱥᱮ ᱡᱟᱹᱥᱛᱤ ᱵᱟᱝ ᱵᱚᱠᱚᱲ ᱵᱚᱠᱚᱲ ᱠᱟᱛᱮ ᱟᱯᱮ ᱟᱹᱲᱤᱥ ᱯᱮ ᱵᱩᱡᱷᱟᱹᱣᱟ᱾ ᱛᱚ ᱴᱷᱤᱠ ᱜᱮᱭᱟ, ᱪᱟᱞᱟᱜ ᱟᱵᱚᱱ ᱱᱤᱛᱚᱜ ᱫᱚ ᱞᱟᱦᱟ ᱥᱮᱱ ᱜᱮ᱾ ᱚᱵᱚᱥᱥᱚ ᱡᱟᱹᱥᱛᱤ ᱫᱚ ᱵᱟᱭ ᱥᱟᱺᱜᱤᱧᱟ, ᱠᱚᱢ ᱥᱮ ᱠᱚᱢ 3, 3.5 ᱠᱤᱞᱳᱢᱤᱴᱟᱨ ᱜᱟᱱ ᱜᱮ ᱦᱩᱭᱩᱜᱼᱟ, ᱦᱮᱸ ᱥᱮ᱾ ᱟᱨ ᱱᱚᱜᱼᱚ ᱱᱚᱝᱠᱟ ᱱᱚᱣᱟ ᱰᱟᱦᱟᱨ ᱰᱟᱦᱟᱨ ᱛᱮ ᱪᱟᱞᱟᱣ ᱦᱩᱭᱩᱜ ᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱜᱟᱛᱮ ᱠᱚ, ᱱᱤᱛᱚᱜ ᱫᱚ ᱯᱷᱟᱭᱱᱟᱞᱤ ᱥᱮᱴᱮᱨ ᱟᱠᱟᱱᱟ ᱵᱚᱱ ᱱᱚᱰᱮ ᱡᱟᱦᱟᱸ ᱨᱮ ᱯᱟᱛᱟ ᱴᱟᱺᱰᱤ, ᱟᱨ ᱡᱟᱦᱟᱸ ᱨᱮ ᱦᱟᱸᱜ ᱚᱸᱰᱮ ᱡᱟᱛᱨᱟ ᱦᱩᱭᱩᱜᱼᱟ, ᱰᱨᱟᱢᱟ ᱦᱩᱭᱩᱜᱼᱟ, ᱦᱮᱸ ᱥᱮ᱾ ᱚᱱᱟ ᱰᱟᱹᱦᱤ ᱛᱮᱵᱚᱱ ᱥᱮᱴᱮᱨ ᱟᱠᱟᱱᱟ᱾ ᱱᱚᱰᱮ ᱯᱷᱩᱴᱵᱚᱞ ᱠᱷᱮᱞ ᱦᱚᱸ ᱦᱩᱭᱩᱜᱼᱟ ᱱᱚᱰᱮ ᱜᱮ, ᱚᱱᱟ ᱜᱳᱞ ᱯᱳᱥᱴ ᱦᱟᱱᱛᱮ ᱨᱮ ᱢᱤᱫᱴᱟᱝ ᱢᱮᱱᱟᱜᱼᱟ, ᱜᱳᱞᱤ ᱯᱳᱥᱴ ᱧᱮᱞᱚᱜ ᱠᱟᱱᱟ ᱪᱮ? ᱟᱨ ᱱᱚᱛᱮ ᱨᱮ ᱦᱟᱱᱛᱮ ᱨᱮ ᱦᱟᱱᱮ᱾ ᱟᱨ ᱱᱚᱰᱮ ᱜᱮ ᱵᱚᱞ ᱠᱷᱮᱞ ᱦᱩᱭᱩᱜᱼᱟ ᱵᱟᱨᱥᱤᱧ, ᱟᱨ ᱞᱟᱥᱴ ᱦᱤᱞᱳᱜ ᱫᱚ ᱛᱤᱥ ᱯᱟᱛᱟ ᱦᱩᱭᱩᱜᱼᱟ, ᱤᱱᱟᱹ ᱦᱤᱞᱳᱜ ᱫᱚ ᱱᱚᱰᱮ ᱜᱮ ᱰᱨᱟᱢᱟ ᱦᱩᱭᱩᱜᱼᱟ᱾ ᱛᱚ ᱱᱤᱭᱟᱹ ᱪᱟᱞᱟᱣᱮᱱ ᱱᱤᱭᱟᱹ ᱫᱷᱟᱣ ᱫᱚ ᱦᱮᱰ ᱨᱚ ᱫᱟᱞ ᱢᱮ ᱞᱟᱝ ᱴᱷᱮᱸᱜᱟ ᱥᱟᱵ ᱠᱟᱛᱮ᱾ ᱱᱤᱭᱟᱹ ᱪᱟᱞᱟᱣᱮᱱ ᱱᱤᱭᱟᱹ 2023 ᱥᱟᱞ ᱨᱮᱫᱚ, ᱢᱟᱜᱽ ᱵᱚᱸᱜᱟ ᱱᱟᱭᱠᱟᱱ ᱠᱩᱱᱟᱹᱢᱤ ᱨᱮᱫᱚ ᱱᱚᱰᱮ ᱤᱥᱥᱚᱨ, ᱢᱮᱱᱫᱚ ᱵᱟᱝᱜᱤ ᱮᱥᱨᱟ ᱚᱯᱮᱨᱟ, ᱢᱮᱱᱫᱚ ᱤᱥᱥᱚᱨ ᱥᱚᱨᱮᱱ ᱱᱟᱭᱤᱴ ᱠᱚ ᱟᱹᱜᱩ ᱞᱮᱫᱼᱟ, ᱦᱮᱸ ᱥᱮ᱾ ᱛᱚ ᱟᱹᱞᱤᱧ ᱞᱤᱧ ᱧᱮᱞ ᱞᱮᱫ ᱜᱮᱭᱟ ᱡᱟᱛᱨᱟ, ᱡᱟᱹᱯᱤᱫ ᱡᱟᱹᱯᱤᱫ ᱞᱤᱧ ᱧᱮᱞ ᱠᱮᱜᱼᱟ, ᱥᱚᱠᱛᱚ ᱞᱤᱧ ᱡᱟᱹᱯᱤᱫ ᱠᱮᱜᱼᱟ, ᱢᱟᱱᱮ ᱥᱚᱠᱛᱚ ᱞᱤᱧ ᱡᱟᱹᱯᱤᱫ ᱠᱮᱜᱼᱟ᱾ ᱠᱟᱨᱚᱱ ᱫᱚ ᱢᱟᱱᱮ ᱟᱞᱮ ᱦᱚᱸ ᱵᱚᱸᱜᱟ ᱵᱩᱨᱩ ᱛᱟᱦᱮᱸ ᱠᱟᱱᱟ ᱛᱚ, ᱵᱟᱨ ᱱᱤᱨᱵᱟᱨ ᱛᱟᱦᱮᱸ ᱦᱩᱭ ᱞᱮᱱᱟ, ᱚᱱᱟ ᱠᱷᱟᱹᱛᱤᱨ ᱦᱮᱡ ᱮᱱᱟᱞᱤᱧ, ᱥᱚᱠᱛᱚ ᱞᱤᱧ ᱡᱟᱹᱯᱤᱫ ᱠᱮᱜᱼᱟ, ᱰᱨᱟᱢᱟ ᱡᱟᱹᱯᱤᱫ ᱠᱟᱛᱮ ᱞᱤᱧ ᱧᱮᱞ ᱠᱮᱜᱼᱟ᱾ ᱛᱚ ᱴᱷᱤᱠ ᱜᱮᱭᱟ, ᱱᱤᱛᱚᱜ ᱡᱟᱹᱥᱛᱤ ᱵᱟᱝ ᱵᱤᱞᱚᱢ ᱠᱟᱛᱮ ᱪᱟᱞᱟᱜ ᱟᱵᱚᱱ ᱦᱟᱴ ᱥᱮᱱ ᱜᱮ᱾ ᱟᱨ ᱱᱚᱰᱮ ᱠᱷᱚᱱ ᱫᱚ ᱦᱟᱴ ᱫᱚ ᱡᱟᱹᱥᱛᱤ ᱫᱚ ᱵᱟᱭ ᱡᱤᱞᱤᱧᱟ, ᱱᱚᱣᱟ ᱥᱩᱨ ᱧᱮᱞᱚᱜ ᱠᱟᱱᱟ, ᱫᱮᱠᱷᱟᱣ ᱟᱯᱮ ᱠᱟᱹᱱᱟᱹᱧ, ᱦᱮᱸ᱾ ᱟᱨ ᱱᱚᱣᱟ ᱠᱚᱨᱮ ᱟᱹᱰᱤᱜᱟᱱ ᱢᱟᱛᱠᱚᱢ ᱫᱟᱨᱮ ᱠᱚ ᱢᱮᱱᱟᱜᱼᱟ᱾ ᱟᱨ ᱱᱚᱜᱼᱚ ᱱᱚᱣᱟ ᱡᱟᱭᱜᱟ ᱨᱮ ᱠᱚᱢᱚᱴᱤ ᱠᱚ ᱯᱮᱱᱰᱮᱞ ᱠᱚ ᱵᱮᱱᱟᱣ ᱞᱮᱫᱼᱟ, ᱫᱮᱠᱷᱟᱣ ᱟᱯᱮ ᱠᱟᱹᱱᱟᱹᱧ᱾ ᱟᱨ ᱯᱟᱛᱟ ᱡᱟᱦᱟᱸ ᱥᱮᱫ ᱨᱮ ᱦᱩᱭ ᱞᱮᱱᱟ, ᱯᱟᱛᱟ ᱫᱚ ᱦᱟᱱᱮ ᱦᱟᱱᱛᱮ ᱨᱮ ᱦᱩᱭ ᱞᱮᱱᱟ, ᱦᱟᱱᱛᱮ ᱨᱮ, ᱦᱟᱱᱛᱮ ᱨᱮ, ᱦᱟᱱᱮ ᱦᱟᱱᱟ ᱡᱟᱭᱜᱟ ᱥᱮᱫ ᱨᱮ, ᱦᱮᱸ ᱥᱮ᱾ ᱟᱨ ᱴᱷᱤᱠ ᱜᱮᱭᱟ, ᱯᱟᱛᱟ ᱫᱚ ᱦᱟᱱᱛᱮ ᱨᱮ ᱦᱩᱭ ᱞᱮᱱᱟ, ᱦᱟᱱᱮ ᱦᱟᱱᱛᱮ ᱨᱮ᱾ ᱟᱨ ᱦᱟᱴ ᱧᱮᱞᱚᱜ ᱠᱟᱱᱟ ᱦᱟᱱᱮ, ᱦᱮᱸ ᱥᱮ᱾ ᱱᱟᱥᱮ ᱱᱟᱥᱮ ᱦᱚᱲ ᱠᱚ ᱪᱟᱞᱟᱜ ᱠᱟᱱᱟ, ᱧᱮᱞ ᱫᱟᱲᱮ ᱠᱚᱣᱟ ᱯᱮ᱾ ᱟᱨ ᱱᱚᱣᱟ ᱠᱚᱨᱮ ᱢᱟ ᱢᱟᱛᱠᱚᱢ ᱫᱟᱨᱮ, ᱱᱚᱜᱼᱚᱭ ᱚᱱᱮ ᱢᱤᱫᱴᱟᱝ ᱢᱟᱛᱠᱚᱢ ᱫᱟᱨᱮ, ᱟᱨ ᱱᱚᱜᱼᱚᱭ ᱢᱤᱫᱴᱟᱝ, ᱟᱨ ᱱᱚᱜᱼᱚᱭ ᱢᱤᱫᱴᱟᱝ, ᱟᱨ ᱱᱚᱜᱼᱚᱭ ᱢᱤᱫᱴᱟᱝ, ᱦᱮᱸ ᱥᱮ᱾ ᱢᱟᱛᱠᱚᱢ ᱜᱮᱞᱮ ᱟᱠᱟᱱ ᱜᱮᱭᱟ, ᱟᱹᱣᱨᱤ ᱡᱚᱜᱼᱟ᱾ ᱡᱚᱛᱚ ᱮᱦᱚᱵᱚᱜ ᱠᱟᱱᱟ ᱢᱚᱴᱟᱢᱩᱴᱤ᱾ ᱟᱨ ᱴᱷᱤᱠ ᱜᱮᱭᱟ, ᱛᱚᱵᱮ ᱡᱟᱹᱥᱛᱤ ᱵᱟᱝ ᱵᱤᱞᱚᱢ ᱠᱟᱛᱮ ᱱᱤᱛᱚᱜ ᱫᱚᱵᱚᱱ ᱪᱟᱞᱟᱜᱼᱟ ᱦᱟᱱᱛᱮ ᱦᱟᱴ ᱥᱮᱱ ᱜᱮ᱾ ᱟᱨ ᱩᱱᱤ ᱡᱟᱦᱟᱸᱭ ᱥᱟᱞᱟᱜ ᱧᱟᱯᱟᱢᱟᱜ ᱞᱤᱧ ᱦᱮᱡ ᱟᱠᱟᱱᱟ, ᱩᱱᱤ ᱯᱷᱳᱱ ᱧᱚᱜ ᱟᱭᱟ ᱠᱟᱹᱴᱤᱡ, ᱪᱮᱥᱴᱟ ᱠᱟᱱᱟ ᱚᱠᱟᱨᱮ ᱢᱮᱱᱟᱭᱟ ᱥᱮ ᱵᱟᱹᱪᱩᱜ ᱮᱭᱟ᱾ ᱛᱚ ᱴᱷᱤᱠ ᱜᱮᱭᱟ, ᱡᱟᱹᱥᱛᱤ ᱫᱚ ᱦᱟᱸᱜ ᱯᱟᱞᱮ ᱵᱟᱹᱞᱤᱧ ᱵᱞᱚᱜᱤᱝ ᱫᱟᱲᱮᱭᱟᱜᱼᱟ ᱯᱟᱞᱮ, ᱡᱩᱫᱤ ᱚᱱᱠᱟᱱ ᱵᱷᱤᱲ ᱨᱮᱞᱤᱧ ᱛᱟᱦᱮᱱ ᱠᱷᱟᱱ᱾ ᱟᱨ ᱧᱮᱞᱟᱵᱚᱱ ᱛᱚᱵᱮ ᱪᱮᱫ ᱞᱮᱠᱟ ᱦᱟᱸᱜ ᱵᱷᱤᱲᱚᱜ ᱠᱟᱱᱟ᱾ ᱟᱨ ᱠᱩᱲᱤ ᱠᱚ ᱠᱚ ᱦᱤᱡᱩᱜ ᱠᱟᱱᱟ, ᱱᱟᱭᱠᱟᱱ ᱠᱚᱨᱮᱱ, ᱯᱟᱰᱨᱟ ᱠᱚᱨᱮᱱ, ᱟᱨ ᱱᱚᱛᱮ ᱱᱮᱠᱲᱟ ᱠᱚᱨᱮᱱ, ᱟᱨ ᱵᱮᱱᱟᱜᱟᱲᱤᱭᱟᱹ ᱠᱚᱨᱮᱱ, ᱦᱮᱸ ᱥᱮ᱾ ᱛᱚ ᱴᱷᱤᱠ ᱜᱮᱭᱟ, ᱚᱱᱠᱟ ᱫᱚ ᱵᱟᱹᱲᱤᱡ ᱟᱞᱚ ᱯᱮ ᱢᱚᱱᱮᱭᱟ, ᱦᱮᱸ ᱥᱮ, ᱚᱱᱞᱤ ᱞᱟᱹᱭᱮᱫᱼᱟ ᱞᱤᱧ, ᱦᱮᱸ ᱥᱮ᱾ ᱟᱹᱞᱤᱧ ᱫᱚ ᱵᱟᱯᱞᱟ ᱠᱚᱲᱟ ᱠᱟᱱᱟᱞᱤᱧ, ᱦᱮᱸ ᱥᱮ᱾ ᱚᱱᱠᱟ ᱫᱚ ᱦᱟᱸᱜ ᱵᱟᱹᱲᱤᱡ ᱫᱚ ᱵᱟᱹᱞᱤᱧ ᱠᱟᱹᱢᱤ ᱜᱚᱫᱟ, ᱪᱮᱫᱟᱜ ᱥᱮ ᱚᱲᱟᱜ ᱨᱮᱦᱚᱸ ᱡᱩᱨᱤ ᱢᱮᱱᱟᱭ ᱛᱟᱹᱞᱤᱧᱟ᱾ ᱡᱩᱨᱤ ᱛᱟᱦᱮᱱ ᱛᱩᱞᱩᱡ ᱫᱚ ᱵᱟᱝ ᱡᱩᱨᱤ, ᱮᱴᱟᱜ ᱡᱩᱨᱤ ᱫᱚ ᱵᱟᱝ ᱯᱟᱸᱡᱟ ᱠᱚ ᱦᱩᱭᱩᱜᱼᱟ, ᱦᱮᱸ ᱥᱮ᱾ ᱛᱚ ᱴᱷᱤᱠ ᱜᱮᱭᱟ, ᱱᱤᱛᱚᱜ ᱫᱚ ᱚᱱᱛᱮ ᱵᱚᱱ ᱪᱟᱞᱟᱣ ᱞᱮᱱ ᱦᱟᱴ ᱥᱮᱱ᱾ ᱯᱷᱟᱭᱱᱟᱞᱤ ᱱᱤᱛᱚᱜ ᱫᱚ ᱦᱟᱴ ᱥᱮᱴᱮᱨ ᱦᱩᱭ ᱠᱟᱱᱟ᱾ ᱦᱟᱴ ᱨᱮᱱᱟᱜ ᱱᱚᱜᱼᱚ ᱱᱚᱝᱠᱟ᱾ ᱛᱚ ᱱᱤᱛᱚᱜ ᱵᱷᱤᱛᱨᱤ ᱥᱮᱱ ᱵᱚᱞᱚ ᱞᱮᱱ ᱜᱮ, ᱵᱷᱤᱛᱨᱤ ᱥᱮᱱ ᱵᱚᱞᱚ ᱠᱟᱛᱮ ᱱᱤᱛᱚᱜ ᱫᱚ ᱦᱟᱺᱰᱤ ᱵᱟᱹᱴᱤ ᱠᱟᱱᱟ᱾ ᱟᱨ ᱱᱟᱛᱮ ᱫᱚ ᱫᱚᱠᱟᱱ ᱢᱮᱱᱟᱜᱼᱟ, ᱛᱚ ᱚᱱᱛᱮ ᱜᱮᱵᱚᱱ ᱪᱟᱞᱟᱜᱼᱟ ᱡᱟᱹᱥᱛᱤ ᱵᱟᱝ ᱵᱤᱞᱚᱢ ᱠᱟᱛᱮ᱾ ᱟᱨ ᱱᱚᱜᱼᱚ ᱱᱚᱝᱠᱟ ᱯᱮ ᱧᱮᱞ ᱠᱮᱫ ᱛᱟᱵᱚᱱᱟ, ᱱᱚᱣᱟ ᱫᱚ ᱦᱩᱭᱩᱜ ᱠᱟᱱᱟ ᱱᱟᱭᱠᱟᱱᱥᱚᱞ ᱦᱟᱴ᱾ ᱟᱨ ᱱᱚᱣᱟ ᱡᱟᱦᱟᱸ ᱨᱮ ᱛᱟᱢᱥᱟ ᱯᱟᱛᱟ ᱦᱩᱭᱩᱜᱼᱟ, ᱱᱟᱭᱠᱟᱱᱥᱚᱞ ᱛᱟᱢᱥᱟ ᱯᱟᱛᱟ, ᱚᱸᱰᱮ ᱜᱮ ᱱᱚᱣᱟ ᱫᱚ ᱚᱱᱟ ᱥᱟᱭᱤᱰ ᱨᱮᱜᱮ ᱦᱩᱭᱩᱜᱼᱟ᱾ ᱟᱨ ᱛᱮᱦᱮᱧ ᱫᱚ ᱱᱤᱛ ᱫᱚ ᱵᱟᱝ ᱵᱷᱤᱲᱟ, ᱦᱚᱲ ᱠᱚ ᱱᱤᱛ ᱵᱟᱠᱚ ᱦᱤᱡᱩᱜ ᱠᱚᱣᱟ᱾ ᱥᱤᱛᱩᱝ ᱡᱳᱨ, ᱫᱚᱢᱮ ᱡᱳᱨ ᱜᱮ ᱥᱤᱛᱩᱝ ᱠᱟᱱᱟ ᱥᱮ, ᱚᱱᱟ ᱤᱫᱤ ᱠᱟᱛᱮ ᱯᱟᱞᱮ ᱡᱟᱹᱥᱛᱤ ᱵᱟᱠᱚ ᱵᱷᱤᱲ ᱠᱟᱜᱼᱟ᱾ ᱛᱚ ᱱᱚᱜᱼᱚ ᱱᱚᱝᱠᱟ ᱡᱟᱦᱟᱸᱭ ᱥᱟᱞᱟᱜ ᱧᱟᱯᱟᱢ ᱛᱟᱦᱮᱸ ᱠᱟᱱᱟ, ᱩᱱᱤ ᱥᱟᱞᱟᱜ ᱩᱱᱤ ᱢᱟ ᱵᱟᱭ ᱦᱮᱡ ᱞᱮᱱᱟ, ᱵᱟᱝ ᱧᱟᱯᱟᱢ ᱦᱩᱭ ᱞᱮᱱᱟ᱾ ᱚᱱᱠᱟ ᱟᱡ ᱦᱚᱸ ᱵᱟᱹᱭ ᱵᱟᱹᱭᱛᱮ ᱟᱹᱭᱩᱵ ᱤᱫᱤᱭᱮᱱᱟ᱾ ᱛᱚ ᱢᱚᱱᱮ ᱦᱩᱭᱩᱜ ᱠᱟᱱᱟ ᱚᱲᱟᱜ ᱥᱮᱱ ᱜᱮ ᱨᱩᱣᱟᱹᱲ ᱦᱩᱭᱩᱜᱼᱟ᱾ ᱟᱨ ᱱᱤᱛᱚᱜ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱮᱲᱟ ᱦᱚᱸ ᱰᱩᱵᱩᱡᱚᱜ ᱠᱟᱱᱟ, ᱚᱲᱟᱜ ᱥᱮᱱ ᱦᱤᱡᱩᱜ ᱦᱩᱭᱩᱜ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱪᱤᱞᱤ ᱠᱟᱱᱟ, ᱪᱤᱞᱤ? ᱦᱟᱱᱮ ᱦᱟᱹᱛᱤ, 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 ᱦᱟᱹᱛᱤ᱾ ᱚᱱᱠᱟ ᱛᱮᱠᱚ ᱪᱟᱞᱟᱣᱮᱱᱟ᱾ ᱦᱟᱯᱮ, ᱦᱟᱯᱮ, ᱛᱤᱸᱜᱩ ᱦᱩᱭᱩᱜ ᱠᱟᱱᱟ, ᱪᱟᱞᱟᱣ ᱦᱩᱭᱩᱜᱼᱟ᱾ ᱛᱚ ᱮᱱᱟᱝ ᱡᱟᱦᱟᱸ ᱞᱮᱠᱟ ᱦᱟᱴ ᱠᱷᱚᱱ ᱦᱮᱡ ᱦᱩᱭᱱᱟ, ᱛᱚ ᱵᱟᱥ, ᱟᱨ ᱢᱟ ᱵᱞᱚᱜ ᱵᱮᱱᱟᱣ ᱢᱟ ᱦᱤᱲᱤᱧ ᱦᱩᱭᱱᱟ, ᱮᱴᱟᱜ ᱠᱟᱹᱢᱤ ᱨᱮ ᱞᱟᱜᱟᱣ ᱦᱩᱭᱱᱟ, ᱦᱮᱸ ᱥᱮ᱾ ᱛᱚ ᱟᱨ ᱡᱚᱠᱷᱚᱱ ᱱᱤᱛᱚᱜ ᱮᱰᱤᱴᱤᱝ ᱦᱩᱭᱩᱜ ᱠᱟᱱ ᱛᱟᱦᱮᱸᱫ, ᱛᱚ ᱧᱮᱞ ᱦᱩᱭᱩᱜ ᱠᱟᱱᱟ ᱡᱮ ᱢᱩᱪᱟᱹᱫ ᱥᱤᱱ ᱫᱚ ᱵᱟᱹᱪᱩᱜ ᱟᱹᱱᱤᱡ᱾ ᱟᱫᱚ ᱮᱱᱠᱷᱟᱱ ᱜᱟᱯᱟ ᱜᱮ ᱦᱟᱸᱜ ᱯᱟᱵᱽᱞᱤᱠᱚᱜᱼᱟ ᱥᱮᱛᱟᱜ ᱛᱮ ᱱᱚᱣᱟ᱾ ᱛᱚ ᱴᱷᱤᱠ ᱜᱮᱭᱟ, ᱮᱱᱟᱝ ᱡᱟᱦᱟᱸ ᱞᱮᱠᱟ ᱦᱟᱸᱜ ᱦᱟᱴ ᱞᱤᱧ ᱪᱟᱞᱟᱣᱮᱱᱟ, ᱦᱟᱴ ᱨᱮ ᱫᱮᱠᱷᱟᱣ ᱯᱮᱭᱟ ᱛᱟᱹᱞᱤᱧ ᱦᱟᱴ ᱨᱮᱱᱟᱜ ᱥᱤᱱ᱾ ᱟᱨ ᱡᱟᱦᱟᱸ ᱥᱟᱞᱟᱜ ᱧᱟᱯᱟᱢ ᱛᱟᱦᱮᱸ ᱠᱟᱱᱟ, ᱩᱱᱤ ᱢᱟ ᱵᱟᱭ ᱦᱮᱡ ᱞᱮᱱᱟ, ᱮᱲᱮ ᱠᱮᱫ ᱞᱤᱧᱟᱹ, ᱦᱮᱸ ᱥᱮ, ᱠᱩᱲᱤ ᱞᱮᱠᱟ᱾ ᱛᱚ ᱴᱷᱤᱠ ᱜᱮᱭᱟ, ᱱᱮᱠᱥᱴ ᱠᱚᱱᱴᱟᱠᱴ ᱦᱩᱭᱩᱜᱼᱟ, ᱨᱚᱯᱚᱲ ᱦᱩᱭᱩᱜᱼᱟ ᱯᱷᱳᱱ ᱛᱮ᱾ ᱟᱨ ᱡᱟᱦᱟᱸ ᱞᱮᱠᱟ ᱚᱱᱟ ᱦᱤᱡᱩᱜ ᱡᱚᱦᱚᱜ, ᱢᱟᱱᱮ ᱚᱱᱟ ᱰᱟᱦᱟᱨ ᱨᱮ ᱧᱟᱢ ᱞᱮᱫ ᱠᱚᱣᱟ ᱩᱱᱠᱩ ᱢᱟᱨᱟᱝ ᱦᱚᱲ, ᱢᱟᱨᱟᱝ ᱦᱚᱲ ᱢᱮᱱᱛᱮ, ᱢᱮᱱᱫᱚ ᱦᱟᱹᱛᱤ ᱦᱟᱹᱛᱤ ᱢᱮᱱᱛᱮ ᱱᱟᱦᱟᱜ ᱞᱤᱧ ᱦᱩᱨᱤ ᱯᱟᱹᱴᱤ ᱞᱮᱜᱼᱟ᱾ ᱛᱚ ᱚᱱᱟ ᱫᱚ ᱮᱲᱮ ᱠᱟᱛᱷᱟ ᱠᱟᱱᱟ, ᱦᱮᱸ ᱥᱮ᱾ ᱩᱱᱠᱩ ᱫᱚ ᱵᱟᱝ ᱠᱟᱱᱟ ᱠᱚ, ᱩᱱᱠᱩ ᱫᱚ ᱦᱟᱸᱜ ᱠᱚ ᱱᱩᱠᱩ ᱤᱭᱟᱹ ᱠᱟᱱᱟ ᱠᱚ, ᱠᱟᱲᱟ ᱠᱟᱱᱟ ᱠᱚ᱾ ᱠᱟᱰᱟ ᱢᱮᱱᱫᱚ ᱦᱟᱸᱜ ᱱᱩᱠᱩ ᱵᱷᱮᱸᱥ, ᱦᱮᱸ ᱥᱮ᱾ ᱵᱩᱡᱷᱟᱹᱣ ᱠᱚᱣᱟ ᱟᱹᱰᱤ ᱨᱚᱠᱚᱢ ᱡᱟᱭᱜᱟ ᱨᱮ ᱱᱟᱦᱟᱜ ᱠᱟᱰᱟ ᱫᱚ ᱦᱟᱸᱜ ᱵᱟᱯᱮ ᱵᱩᱡᱷᱟᱹᱣ ᱠᱚᱣᱟ, ᱵᱟᱝᱠᱷᱟᱱ ᱵᱷᱮᱸᱥ ᱠᱚ ᱢᱮᱛᱟ ᱠᱚ ᱠᱟᱱᱟ, ᱡᱟᱦᱟᱸ ᱤᱝᱞᱤᱥ ᱛᱮ, ᱵᱟᱝᱟ, ᱦᱤᱱᱫᱤ ᱛᱮ ᱵᱷᱮᱸᱥ, ᱟᱨ ᱤᱝᱞᱤᱥ ᱛᱮᱫᱚ ᱦᱟᱸᱜ ᱵᱚᱯᱷᱮᱞᱳ ᱥᱮ ᱪᱮᱫ ᱠᱚ ᱢᱮᱛᱟ ᱠᱚᱣᱟ, ᱦᱮᱸ ᱥᱮ᱾ ᱛᱚ ᱴᱷᱤᱠ ᱜᱮᱭᱟ, ᱛᱚ ᱛᱮᱦᱮᱧᱟᱜ ᱫᱟᱠᱟ ᱠᱚ ᱡᱚᱢ ᱵᱟᱲᱟ ᱦᱩᱭᱱᱟ᱾ ᱱᱤᱛᱚᱜ ᱱᱚᱜᱼᱚᱭ 10:30 ᱵᱟᱡᱮ ᱜᱟᱱ ᱦᱩᱭᱩᱜ ᱠᱟᱱᱟ ᱯᱟᱞᱮ᱾ ᱛᱚ ᱥᱟᱱᱟᱢ ᱠᱚᱜᱮ ᱛᱮᱦᱮᱧ ᱫᱚ ᱦᱟᱸᱜ ᱛᱮᱦᱮᱧᱟᱜ ᱵᱷᱤᱰᱤᱭᱳ ᱞᱟᱹᱜᱤᱫ ᱫᱚ ᱢᱩᱪᱟᱹᱫ ᱡᱚᱦᱟᱨ, ᱟᱨ ᱥᱟᱶᱛᱮ ᱦᱟᱸᱜ ᱜᱟᱯᱟ ᱵᱮᱥ ᱵᱷᱤᱰᱤᱭᱳ ᱟᱹᱜᱩ ᱛᱮᱞᱤᱧ ᱦᱤᱡᱩᱜ ᱞᱟᱹᱜᱤᱫ ᱞᱤᱧ ᱪᱮᱥᱴᱟ ᱟᱠᱟᱫᱼᱟ᱾ ᱛᱚ ᱴᱷᱤᱠ ᱜᱮᱭᱟ, ᱛᱮᱦᱮᱧ ᱞᱟᱹᱜᱤᱫ ᱫᱚ ᱱᱤᱝᱠᱟᱹ ᱜᱮ, ᱥᱟᱱᱟᱢ ᱠᱚᱜᱮ ᱢᱩᱪᱟᱹᱫ᱾